ᱟᱯᱮ ᱥᱟᱱᱟᱢ ᱠᱚᱜᱮ ᱡᱚᱦᱟᱨ᱾ ᱱᱚᱣᱟ ᱵᱤᱡᱮᱱᱫᱨᱚ ᱦᱟᱸᱥᱫᱟᱜ ᱭᱩᱴᱩᱵ ᱪᱮᱱᱮᱞ ᱨᱮᱱᱟᱜ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧ ᱵᱟᱰᱟᱭᱟᱵᱚ ᱡᱟᱯᱟᱱ ᱨᱮᱱᱟᱜ ᱟᱭᱢᱟ ᱯᱷᱮᱠᱴ ᱠᱟᱛᱷᱟ ᱠᱚ ᱵᱟᱰᱟᱭᱟᱵᱚᱱ᱾ ᱛᱚ ᱡᱟᱯᱟᱱ ᱮᱥᱤᱭᱟ ᱢᱟᱦᱟᱫᱤᱯ ᱠᱷᱚᱱ ᱟᱭᱢᱟ ᱫᱤᱥᱚᱢ ᱨᱮᱱᱟᱜ ᱢᱤᱫ ᱠᱷᱟᱥ ᱫᱤᱥᱚᱢ ᱠᱟᱱᱟ᱾ ᱱᱚᱰᱮ ᱯᱩᱱᱭᱟ ᱟᱨ 4849 ᱫᱤᱯ ᱠᱚ ᱨᱮᱱᱟᱜ ᱜᱩᱴ ᱠᱷᱚᱱ ᱵᱮᱱᱟᱣ ᱟᱠᱟᱱᱟ᱾ ᱱᱚᱣᱟ ᱥᱟᱱᱟᱢ ᱫᱤᱯ ᱯᱨᱚᱥᱟᱱᱛ ᱢᱟᱦᱟᱥᱟᱜᱚᱨ ᱨᱮᱱᱟᱜ ᱦᱤᱥᱥᱟ ᱠᱚ ᱠᱟᱱᱟ᱾ ᱡᱟᱯᱟᱱ ᱨᱮᱱᱟᱜ ᱥᱩᱨ ᱥᱩᱯᱩᱨ ᱫᱤᱥᱚᱢ ᱫᱚ ᱪᱤᱱ, ᱠᱳᱨᱤᱭᱟ ᱟᱨ ᱨᱩᱥ ᱠᱟᱱᱟ᱾ ᱡᱟᱯᱟᱱ ᱨᱮᱱᱟᱜ ᱨᱟᱡᱽᱫᱷᱟᱱᱤ ᱫᱚ ᱴᱳᱠᱤᱭᱳ ᱟᱨ ᱠᱤᱪᱷᱩ ᱢᱟᱨᱟᱝ ᱢᱟᱦᱟᱱᱟᱜᱟᱨ ᱭᱳᱠᱳᱦᱟᱢᱟ, ᱳᱥᱟᱠᱟ ᱟᱨ ᱠᱭᱳᱴᱳ ᱠᱟᱱᱟ᱾ ᱛᱚ ᱟᱸᱡᱚᱢᱟᱵᱚᱱ ᱡᱟᱯᱟᱱ ᱨᱮᱱᱟᱜ ᱯᱷᱮᱠᱴ ᱢᱤᱫ᱾ ᱡᱟᱯᱟᱱ 4852 ᱫᱤᱯ ᱠᱚ ᱢᱮᱥᱟ ᱠᱟᱛᱮ ᱵᱮᱱᱟᱣ ᱟᱠᱟᱱᱟ᱾ ᱢᱮᱱᱠᱷᱟᱱ ᱟᱯᱮ ᱠᱚ ᱱᱚᱣᱟ ᱵᱟᱰᱟᱭ ᱠᱟᱛᱮ ᱡᱩᱫᱟᱹ ᱜᱮᱯᱮ ᱟᱴᱠᱟᱨ ᱜᱮᱭᱟ᱾ ᱱᱚᱣᱟ ᱫᱤᱯ ᱨᱮ ᱥᱩᱢᱩᱝ 340 ᱫᱤᱯ ᱜᱮ 1-2 ᱠᱤᱞᱳᱢᱤᱴᱟᱨ ᱠᱷᱚᱱ ᱢᱟᱨᱟᱝ ᱢᱮᱱᱟᱜᱼᱟ᱾ ᱯᱷᱮᱠᱴ ᱵᱟᱨ, ᱡᱟᱯᱟᱱ ᱨᱮᱱᱟᱜ ᱥᱩᱢᱩᱝ ᱯᱩᱱᱭᱟ ᱫᱤᱯ ᱜᱮ ᱡᱟᱯᱟᱱ ᱨᱮᱱᱟᱜ 97% ᱵᱷᱟᱜᱽ ᱨᱮᱱᱟᱜ ᱦᱤᱥᱥᱟ ᱢᱮᱱᱟᱜᱼᱟ᱾ ᱯᱷᱮᱠᱴ ᱯᱮ, ᱡᱟᱯᱟᱱ ᱨᱮᱱᱟᱜ 70% ᱦᱤᱥᱥᱟ ᱵᱩᱨᱩ ᱰᱩᱝᱨᱤ ᱟᱨ 200 ᱠᱷᱚᱱ ᱵᱟᱹᱲᱛᱤ ᱡᱣᱟᱞᱟᱢᱩᱠᱷᱤ ᱢᱮᱱᱟᱜᱼᱟ᱾ ᱯᱷᱮᱠᱴ ᱯᱩᱱ, ᱡᱟᱯᱟᱱ ᱨᱮ ᱡᱟᱣ ᱥᱮᱨᱢᱟ ᱜᱮ 1500 ᱠᱷᱚᱱ ᱵᱟᱹᱲᱛᱤ ᱵᱷᱩᱠᱟᱢᱯ ᱦᱤᱡᱩᱜ ᱠᱟᱱᱟ᱾ ᱯᱷᱮᱠᱴ ᱢᱚᱬᱮ, ᱡᱟᱯᱟᱱ ᱨᱮ ᱢᱤᱫ ᱫᱤᱯ ᱚᱱᱠᱟ ᱦᱚᱸ ᱢᱮᱱᱟᱜᱼᱟ ᱡᱟᱦᱟᱸ ᱫᱚ ᱥᱮᱛᱟ ᱟᱹᱥᱩᱞ ᱜᱮᱨ ᱠᱟᱹᱱᱩᱱᱤ ᱜᱮᱭᱟ, ᱪᱮᱫᱟᱜ ᱥᱮ ᱱᱚᱣᱟ ᱫᱤᱯ ᱨᱮ ᱥᱩᱢᱩᱝ 100 ᱦᱚᱲ ᱠᱚ ᱛᱟᱦᱮᱱ ᱠᱟᱱᱟ, ᱢᱮᱱᱠᱷᱟᱱ ᱯᱩᱥᱤ ᱮᱞᱮᱞ ᱚᱱᱟ ᱠᱷᱚᱱ ᱯᱩᱱ ᱜᱩᱱᱟ ᱵᱟᱹᱲᱛᱤ ᱜᱮᱭᱟ ᱠᱚ᱾ ᱯᱷᱮᱠᱴ ᱛᱩᱨᱩᱭ, ᱡᱟᱯᱟᱱ ᱨᱮᱱ ᱦᱚᱲ ᱠᱚ ᱱᱟᱣᱟ ᱥᱮᱨᱢᱟ ᱢᱟᱱᱟᱣ ᱨᱮᱱᱟᱜ ᱛᱟᱹᱨᱤᱠᱟ ᱥᱮ ᱦᱚᱨᱟ ᱟᱹᱰᱤ ᱡᱩᱫᱟᱹ ᱜᱮᱭᱟ᱾ ᱱᱚᱰᱮ ᱨᱮᱱ ᱦᱚᱲ ᱱᱟᱣᱟ ᱥᱮᱨᱢᱟ ᱨᱮᱱᱟᱜ ᱠᱩᱥᱤ ᱨᱮ ᱥᱟᱱᱟᱢ ᱠᱷᱚᱱ ᱢᱟᱲᱟᱝ ᱫᱚ ᱢᱚᱱᱫᱤᱨ ᱨᱮ ᱥᱮᱱ ᱠᱟᱛᱮ 108 ᱫᱷᱟᱣ ᱜᱷᱟᱱᱴᱤ ᱠᱚ ᱵᱟᱡᱟᱣ ᱞᱟᱦᱟᱭᱟ, ᱚᱱᱟ ᱛᱟᱭᱚᱢ ᱱᱟᱣᱟ ᱥᱮᱨᱢᱟ ᱠᱚ ᱢᱟᱱᱟᱣᱟ᱾ ᱛᱚᱵᱮ ᱱᱚᱣᱟ ᱵᱷᱤᱰᱤᱭᱳ ᱨᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱦᱚᱸᱯᱮ ᱞᱟᱹᱭ ᱫᱟᱲᱮᱭᱟᱜ ᱛᱟᱵᱚᱱᱟ᱾ ᱟᱨ ᱢᱩᱪᱟᱹᱫ ᱨᱮ ᱟᱯᱮ ᱥᱟᱱᱟᱢ ᱠᱚ ᱫᱚᱦᱲᱟ ᱛᱮ ᱡᱚᱦᱟᱨ᱾